ᱜᱚᱯᱤ ᱵᱚᱭᱦᱟᱭ ᱦᱟᱢᱟᱞ ᱪᱚ ᱠᱟᱫᱮᱭᱟ ᱯᱟᱯᱟ ᱠᱷᱮᱯᱟᱨᱤ, ᱢᱮᱱᱠᱷᱟᱱ ᱮᱞᱵᱟᱢ ᱟᱹᱰᱤ ᱡᱚᱵᱚᱨᱡᱚᱥᱛ᱾ ᱪᱷᱚᱯᱨᱟ ᱠᱚᱲᱟ ᱠᱚᱭᱚᱜ ᱤᱧᱟ ᱠᱚ ᱟᱨᱤ ᱯᱟᱨᱤ, ᱯᱟᱯᱟ ᱠᱷᱮᱯᱟᱨᱤ ᱤᱧ ᱫᱚ ᱢᱟᱥᱮ ᱵᱷᱚᱫᱨᱚ ᱪᱷᱟᱯᱨᱤ᱾ ᱜᱚᱴᱟᱭ ᱞᱟᱹᱭ ᱵᱟᱲᱟᱜ ᱠᱟᱱᱟ ᱵᱷᱚᱫᱨᱚ ᱪᱷᱟᱯᱨᱤ᱾ ᱤᱭᱩᱴᱩᱵᱽ ᱠᱚᱨᱮ ᱜᱚᱴᱟ ᱵᱷᱟᱭᱨᱟᱞ ᱪᱟᱵᱟᱭᱮᱱᱟ᱾ ᱪᱷᱚᱯᱨᱟ ᱠᱚᱲᱟ ᱠᱚᱭᱚᱜ ᱤᱧᱟ ᱠᱚ ᱟᱨᱤ ᱯᱟᱨᱤ, ᱯᱟᱯᱟ ᱠᱷᱮᱯᱟᱨᱤ ᱤᱧ ᱫᱚ ᱢᱟᱥᱮ ᱵᱷᱚᱫᱨᱚ ᱪᱷᱟᱯᱨᱤ᱾ ᱱᱚᱣᱟ ᱧᱩᱛᱩᱢ ᱦᱩᱭᱩᱜ ᱠᱟᱱᱟ ᱯᱟᱯᱟ ᱠᱷᱮᱯᱟᱨᱤ ᱵᱷᱚᱫᱨᱚ ᱪᱷᱟᱯᱨᱤ ᱥᱩᱯᱟᱨ ᱰᱩᱯᱟᱨ, ᱟᱨ ᱱᱚᱣᱟ ᱨᱮ ᱞᱤᱰ ᱨᱮ ᱢᱮᱱᱟᱭ ᱛᱟᱵᱚᱱᱟ ᱯᱟᱯᱟ ᱠᱷᱮᱯᱟᱨᱤ ᱜᱮ, ᱡᱟᱦᱟᱸᱭ ᱫᱚ ᱯᱨᱚᱛᱤᱢᱟ ᱦᱟᱸᱥᱫᱟ ᱠᱟᱱᱟᱭ᱾ ᱟᱨᱦᱚᱸ ᱠᱚ ᱟᱨᱴᱤᱥᱴ ᱞᱮᱠᱟᱛᱮ ᱢᱮᱱᱟᱜ ᱠᱚ ᱛᱟᱵᱚᱱᱟ ᱯᱷᱩᱫᱟᱱ ᱥᱟᱨ, ᱥᱩᱢᱤᱛᱟ, ᱯᱷᱩᱜᱽᱨᱤ, ᱞᱚᱠᱥᱢᱤ, ᱟᱨᱦᱚᱸ ᱰᱟᱱᱥᱟᱨ ᱜᱨᱩᱯ ᱫᱚᱠᱚ ᱦᱩᱭᱩᱜ ᱠᱟᱱᱟ ᱡᱚᱝᱜᱚᱞ ᱠᱩᱭᱤᱱ ᱰᱟᱱᱥ ᱜᱨᱩᱯ᱾ ᱰᱟᱭᱨᱮᱠᱥᱚᱱ ᱠᱟᱱ ᱛᱟᱵᱚᱱᱟ ᱱᱚᱣᱟ ᱨᱮᱱ ᱥᱩᱠᱩᱢᱟᱨ, ᱠᱳᱨᱤᱭᱳᱜᱨᱟᱯᱷᱟᱨ ᱦᱩᱭᱩᱜ ᱠᱟᱱᱟᱭ ᱢᱤᱛᱷᱩᱱ ᱢᱩᱨᱢᱩ, ᱟᱨ ᱥᱤᱝᱜᱟᱨ ᱫᱚ ᱦᱩᱭᱩᱜ ᱠᱟᱱᱟᱭ ᱨᱤᱢᱤ ᱥᱟᱨᱮᱱ᱾ ᱛᱚᱵᱮ ᱜᱟᱛᱮ ᱠᱚ, ᱱᱚᱣᱟ ᱨᱮᱭᱟᱜ ᱞᱤᱨᱤᱠᱥ ᱚᱞ ᱟᱠᱟᱫ ᱛᱟᱵᱚᱱᱟᱭ ᱥᱟᱯᱟᱱ ᱵᱤᱱᱫᱷᱟᱱᱤ, ᱟᱨ ᱨᱮᱠᱚᱨᱰᱤᱝ ᱫᱚ ᱨᱚᱵᱮᱱ ᱥᱴᱩᱰᱤᱭᱳ ᱨᱮ ᱦᱩᱭ ᱟᱠᱟᱱ ᱛᱟᱵᱚᱱᱟ᱾ ᱢᱤᱭᱩᱡᱤᱠ ᱫᱚ ᱜᱟᱛᱮ ᱠᱚ ᱥᱩᱠᱩᱢᱟᱨ ᱟᱨ ᱵᱷᱤᱢ ᱨᱚᱵᱮᱱ ᱛᱟᱹᱠᱤᱱ ᱠᱤᱱ ᱮᱢ ᱟᱠᱟᱫ ᱛᱟᱵᱚᱱᱟ᱾ ᱱᱚᱣᱟ ᱨᱮᱱ ᱠᱮᱢᱮᱨᱟᱢᱮᱱ ᱦᱩᱭᱩᱜ ᱠᱟᱱᱟᱭ ᱥᱟᱜᱮᱱ ᱦᱟᱸᱥᱫᱟ᱾ ᱛᱚ ᱮᱰᱤᱴ ᱟᱠᱟᱫ ᱛᱟᱵᱚᱱᱟᱭ ᱥᱚᱧᱡᱚᱭ ᱟᱨ ᱥᱟᱶᱛᱮ ᱨᱚᱵᱤ ᱛᱟᱹᱠᱤᱱ᱾